ᱡᱟᱦᱟᱸ ᱠᱤ ᱠᱷᱤᱨᱚ ᱠᱳᱢᱯᱟᱱᱤ, ᱛᱚᱣᱟ ᱠᱳᱢᱯᱟᱱᱤ, ᱱᱚᱰᱮ ᱠᱷᱚᱡ ᱜᱮ ᱜᱚᱴᱟ ᱜᱚᱴᱟ ᱜᱮ ᱪᱟᱞᱟᱜ ᱠᱟᱱᱟ᱾ ᱟᱨ ᱱᱚᱜᱼᱚᱭ ᱜᱚᱰᱨᱟ ᱫᱟᱜ ᱢᱮᱱᱟᱜ ᱟᱠᱟᱫ᱾ ᱟᱨ ᱥᱟᱱᱟᱢ ᱠᱚ ᱟᱨ ᱢᱤᱫᱴᱤᱡ ᱵᱞᱚᱜ ᱨᱮ, ᱥᱮᱛᱟᱜ ᱥᱮᱛᱟᱜ ᱯᱟᱭᱟᱨ ᱨᱮ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱬ ᱵᱟᱥᱠᱮ᱾ ᱟᱨ ᱛᱮᱦᱮᱧ ᱫᱚ ᱱᱟᱜ ᱚᱲᱟᱜ ᱨᱮ ᱱᱟᱜ ᱪᱮᱫ ᱠᱚ ᱱᱟᱜ ᱪᱚᱸᱫᱟᱭᱮᱫᱼᱟ ᱠᱚ, ᱟᱨ ᱤᱧ ᱫᱚ ᱱᱟᱜ ᱫᱚᱠᱟᱱᱤᱧ ᱪᱟᱞᱟᱜ ᱞᱟᱹᱜᱤᱫᱼᱟ᱾ ᱟᱨ ᱡᱚᱞᱠᱷᱤᱭᱟ ᱡᱚᱢ, ᱡᱚᱞᱠᱷᱤᱭᱟ ᱫᱚ ᱩᱱᱠᱤᱱ ᱧᱮᱞ ᱯᱮ, ᱵᱟᱨᱭᱟ ᱢᱟᱹᱰᱩᱣᱟᱹ ᱜᱤᱫᱽᱨᱟᱹ ᱢᱮᱱᱟᱜ ᱟᱠᱟᱫ ᱠᱤᱱᱟ᱾ ᱚᱞᱚᱜ ᱦᱚᱸᱠᱤᱱ ᱚᱞᱚᱜ ᱠᱟᱱᱟ, ᱠᱤᱱᱛᱩ ᱱᱩᱠᱤᱱ ᱠᱷᱮᱞᱣᱟ ᱥᱮᱛᱟᱜ ᱫᱚ᱾ ᱚᱞᱚᱜ ᱠᱟᱱᱟ ᱵᱤᱱ? ᱚᱞᱚᱜ ᱠᱟᱱᱟ ᱵᱤᱱ? ᱴᱤᱭᱩᱥᱚᱱ ᱦᱩᱭᱩᱜᱼᱟ᱾ ᱟᱢ ᱚᱞᱚᱜ ᱠᱟᱱᱟᱢ? ᱦᱚᱸ, ᱦᱚᱸ᱾ ᱩᱱᱤ ᱫᱚ ᱱᱟᱜ ᱵᱟᱭ ᱚᱞᱚᱜ ᱠᱟᱱᱟ, ᱠᱤᱱᱛᱩ ᱪᱟᱞᱟᱜ ᱠᱟᱱ ᱜᱮᱭᱟ ᱠᱚ ᱚᱝᱜᱚᱱᱵᱟᱲᱤ ᱠᱚ᱾ ᱟᱨ ᱚᱱᱟ ᱫᱚ ᱱᱟᱜ ᱦᱟᱸᱰᱮ ᱢᱮᱱᱟᱜ ᱠᱟᱫᱮᱭᱟ᱾ ᱟᱫᱚ ᱠᱟᱹᱴᱤᱡ ᱵᱟᱹᱦᱩ ᱥᱮᱫ ᱵᱚᱱ ᱪᱟᱞᱟᱣ ᱧᱚᱜᱚᱜᱼᱟ᱾ ᱟᱨ ᱱᱚᱰᱮ ᱱᱟᱜ ᱵᱟᱹᱦᱩ ᱩᱛᱩ ᱪᱚᱸᱫᱟ ᱪᱷᱩᱴᱟᱹᱣ ᱠᱟᱱᱟᱭ ᱱᱟᱜ, ᱧᱮᱞ ᱠᱟᱱᱟ ᱯᱮ᱾ ᱟᱨ ᱱᱚᱣᱟ ᱠᱚᱨᱮ ᱫᱚ ᱱᱟᱜ ᱪᱮᱫ ᱢᱚᱥᱞᱟ ᱢᱚᱥᱞᱤ ᱠᱚ᱾ ᱟᱨ ᱟᱞᱮ ᱨᱮᱱ ᱵᱟᱨᱭᱟ ᱢᱟᱹᱰᱩᱣᱟᱹ ᱜᱤᱫᱽᱨᱟᱹ ᱠᱤᱱ ᱜᱤᱛᱤᱡ ᱟᱠᱟᱱᱟ, ᱧᱮᱞᱮᱫ ᱠᱤᱱᱟ ᱯᱮ᱾ ᱟᱨ ᱪᱚ, ᱪᱟᱞᱟᱜ ᱟᱵᱚᱱ ᱫᱚᱠᱟᱱ ᱥᱮᱫ ᱜᱮ, ᱡᱚᱞᱠᱷᱤᱭᱟ ᱡᱚᱢ ᱟᱹᱜᱩ ᱧᱚᱜᱟ ᱵᱚᱱ, ᱛᱟᱨᱯᱚᱨᱮ ᱤᱱᱟᱹ ᱯᱚᱨᱮ ᱵᱚᱱ ᱮᱛᱚᱦᱚᱵᱟ᱾ ᱚᱠᱟ ᱥᱮᱫ ᱱᱟᱜ ᱪᱟᱞᱟᱣ ᱦᱩᱭᱩᱜᱼᱟ, ᱧᱮᱞ ᱦᱩᱭᱩᱜᱼᱟ᱾ ᱪᱚᱞᱚ᱾ ᱚᱱᱟ ᱠᱚ ᱩᱰᱩᱠ ᱜᱚᱫ ᱟᱠᱚᱣᱟᱹᱧ ᱱᱟᱦᱟᱜ ᱱᱤᱛᱚᱜ ᱫᱚ ᱱᱟᱦᱟᱜ᱾ ᱪᱟᱞᱟᱜ ᱞᱟᱹᱜᱤᱫ ᱦᱚᱨ ᱥᱮᱫ ᱜᱮ᱾ ᱱᱚᱰᱮ ᱫᱚ ᱡᱚᱢ ᱦᱮᱡ ᱦᱩᱭ ᱠᱟᱱᱟ᱾ ᱡᱚᱢ ᱧᱚᱜ ᱟᱵᱚᱱ, ᱛᱟᱨᱯᱚᱨᱮ ᱪᱟᱞᱟᱜ ᱟᱵᱚᱱ, ᱮᱛᱚᱦᱚᱵ ᱟᱵᱚᱱ ᱵᱞᱚᱜ᱾ ᱛᱚ ᱥᱟᱱᱟᱢ ᱠᱚ, ᱚᱸᱰᱮᱱᱟᱜ ᱵᱟᱹᱦᱩ ᱵᱟᱠᱷᱨᱟ ᱟᱠᱟ ᱟᱠᱟᱱᱟ ᱱᱟᱜ, ᱤᱫᱤᱭᱮᱫ ᱟᱹᱧ᱾ ᱟᱨ ᱪᱟᱞᱟᱣ ᱦᱩᱭᱩᱜ ᱠᱟᱱᱟ ᱞᱚᱜᱚᱱ ᱥᱟᱺᱦᱤᱡ ᱚᱲᱟᱜ᱾ ᱛᱚ ᱪᱚᱞᱚ ᱵᱚᱱ᱾ ᱪᱟᱞᱟᱣ ᱦᱩᱭᱩᱜ ᱠᱟᱱᱟ᱾ ᱠᱚᱞᱮᱡᱽ ᱠᱟᱱᱟ, ESI᱾ ᱟᱫᱚ ᱠᱚᱞᱮᱡᱽ ᱠᱟᱱᱟ ᱱᱟᱦᱟᱜ, ᱱᱚᱝᱠᱟ ᱛᱮᱫᱚ ᱩᱞ ᱠᱚ ᱧᱩᱨ ᱠᱚᱜᱼᱟ᱾ ᱟᱨ ᱱᱚᱣᱟ ᱪᱟᱞᱟᱣ ᱦᱩᱭᱩᱜ ᱠᱟᱱᱟ᱾ ᱟᱨ ᱱᱚᱣᱟ ᱠᱷᱚᱡ ᱫᱚ ᱦᱟᱱᱟ ᱫᱷᱟᱨᱮ ᱫᱚ ᱥᱤᱫᱷᱟᱹ ᱜᱮᱯᱮ ᱧᱮᱞᱟ, ᱚᱱᱟ ᱫᱚ ᱦᱩᱭᱩᱜ ᱠᱟᱱᱟ ᱜᱟᱰᱟ, ᱦᱟᱱᱟ ᱫᱷᱟᱨᱮ ᱠᱟᱱᱟ᱾ ᱪᱟᱞᱟᱣ ᱦᱩᱭᱩᱜ ᱠᱟᱱᱟ᱾ ᱥᱟᱱᱟᱢ ᱠᱚ ᱛᱚ ᱪᱟᱞᱟᱣ ᱦᱩᱭᱩᱜ ᱠᱟᱱᱟ ᱱᱟᱦᱟᱜ, ᱧᱮᱞᱟᱯᱮ᱾ ᱟᱨ ᱯᱩᱨᱟᱹ ᱥᱤᱛᱩᱝ ᱛᱟᱨᱟᱥ ᱛᱮ ᱪᱮᱫ ᱞᱮᱠᱟᱧ ᱧᱮᱞᱚᱜ ᱠᱟᱱᱟ, ᱱᱚᱜᱼᱚᱭ ᱛᱟᱨᱟ᱾ ᱛᱟᱲᱟᱢ ᱠᱟᱹᱡ ᱥᱟᱭᱠᱮᱞ ᱪᱟᱹᱞᱩ ᱠᱟᱹᱡ, ᱥᱚᱨᱤ, ᱥᱟᱭᱠᱮᱞ ᱪᱟᱹᱞᱩ ᱠᱟᱹᱡ᱾ ᱟᱨ ᱱᱚᱰᱮ ᱫᱟᱜ ᱢᱮᱱᱟᱜᱼᱟ, ᱛᱚ ᱧᱮᱞᱟᱯᱮ᱾ ᱡᱟᱦᱟᱸ ᱠᱤ ᱠᱷᱤᱨᱚ ᱠᱳᱢᱯᱟᱱᱤ, ᱛᱚᱣᱟ ᱠᱳᱢᱯᱟᱱᱤ, ᱱᱚᱰᱮ ᱠᱷᱚᱡ ᱜᱮ ᱜᱚᱴᱟ ᱜᱚᱴᱟ ᱜᱮ ᱪᱟᱞᱟᱜ ᱠᱟᱱᱟ᱾ ᱟᱨ ᱱᱚᱜᱼᱚᱭ ᱜᱚᱴᱟ ᱫᱟᱜ ᱢᱮᱱᱟᱜ ᱟᱠᱟᱫ᱾ ᱟᱨ ᱩᱱᱤ ᱚᱠᱚᱭ ᱪᱟᱞᱟᱜ ᱠᱟᱱᱟᱭ, ᱛᱚ ᱪᱟᱹᱞᱩ ᱧᱚᱜᱟᱵᱚᱱ, ᱡᱳᱨ ᱧᱚᱜ ᱵᱚᱱ ᱪᱟᱞᱟᱣ ᱧᱚᱜᱚᱜᱼᱟ᱾ ᱟᱹᱰᱤ ᱯᱤᱯᱤ ᱪᱮᱛᱟ ᱪᱟᱞᱟᱜ ᱠᱟᱱᱟᱭ, ᱚᱱᱠᱟ ᱜᱤᱧ ᱵᱷᱟᱹᱵᱤᱭᱮᱫᱼᱟ᱾ ᱪᱚᱞᱚ, ᱵᱤᱴᱤ, ᱪᱚᱞᱚ ᱵᱚᱱ ᱥᱮᱴᱮᱨ ᱞᱮᱜᱮ᱾ ᱱᱤᱱᱟᱹᱜ ᱜᱤᱲᱤ ᱜᱚᱫ ᱟᱠᱟᱫ ᱥᱚᱲᱟ, ᱟᱫᱚ ᱞᱟᱹᱭ, ᱤᱧ ᱫᱩᱧ ᱵᱷᱟᱹᱵᱤᱭᱟ ᱰᱟᱹᱞᱤ ᱩᱛᱩ ᱨᱮ ᱜᱤᱰᱤᱭᱮᱫᱼᱟ ᱱᱟ᱾ ᱮᱠᱟ ᱠᱚ ᱵᱩᱴᱟᱹ ᱩᱛᱟᱹᱨ ᱨᱮ ᱜᱤᱰᱤ ᱠᱟᱛᱮ ᱞᱟᱹᱭ ᱟᱹᱱᱤᱧ᱾ ᱛᱚ ᱱᱚᱝᱠᱟ ᱱᱟᱦᱟᱜ ᱩᱛᱩ ᱪᱚᱸᱫᱟ ᱪᱷᱩᱴᱟᱹᱣ ᱠᱟᱱᱟ ᱵᱟᱹᱵᱩ ᱛᱟᱵᱚᱱ᱾ ᱟᱨ ᱱᱩᱭ ᱢᱟ ᱠᱷᱮᱲᱚ ᱨᱮ ᱵᱮᱥᱛᱚ ᱟᱠᱟᱱ ᱛᱟᱵᱚᱱᱟᱭ ᱵᱷᱟᱹᱲᱩ᱾ ᱟᱨ ᱱᱩᱭ ᱱᱩᱠᱤᱱ ᱵᱟᱹᱦᱩ ᱵᱟᱠᱷᱨᱟ ᱱᱚᱣᱟ ᱛᱟᱭ ᱚᱲᱟᱜ ᱵᱷᱤᱛᱤᱨ ᱥᱮᱫ ᱜᱤᱧ ᱤᱫᱤ ᱠᱟᱜ ᱛᱟᱭᱟ, ᱞᱟᱹᱭᱟᱫᱤᱧ ᱛᱟᱦᱮᱸᱫ᱾ ᱟᱫᱚ ᱥᱟᱱᱟᱢ ᱠᱚ ᱵᱟᱹᱧ ᱞᱟᱹᱭ ᱜᱚᱫ ᱟᱠᱟᱫ ᱯᱮᱭᱟ ᱚᱱᱟᱜᱮ᱾ ᱟᱨ ᱱᱚᱜᱼᱚ ᱱᱚᱸᱰᱮ ᱱᱟᱜ ᱟᱠᱟᱫ ᱛᱟᱭᱟ᱾ ᱟᱨ ᱱᱚᱰᱮ ᱵᱟᱵᱚᱱ ᱵᱚᱸᱜᱟ ᱱᱚᱰᱮ ᱚᱱᱟ ᱠᱚ᱾ ᱟᱨ ᱱᱚᱣᱟ ᱠᱟᱹᱴᱤᱡ ᱵᱚᱱ ᱡᱩᱢ ᱧᱚᱜᱟ, ᱫᱮᱠᱷᱟ ᱡᱟᱣ ᱱᱤᱛᱚᱜ ᱪᱮᱫ ᱞᱮᱠᱟ ᱧᱮᱞᱚᱜ ᱠᱟᱱᱟ᱾ ᱛᱟᱦᱞᱮ ᱱᱚᱜᱼᱚ ᱱᱚᱣᱟ ᱠᱟᱹᱴᱤᱡ ᱧᱮᱞ ᱧᱚᱜᱟ ᱵᱚᱱ ᱪᱮᱫ ᱞᱮᱠᱟ ᱡᱩᱞᱩᱜ ᱠᱟᱱᱟ᱾ ᱱᱤᱛᱚᱜ ᱧᱮᱞ ᱯᱮ ᱥᱟᱱᱟᱢ ᱠᱚ, ᱯᱩᱨᱟᱹ ᱟᱹᱰᱤ ᱱᱟᱯᱟᱭ ᱜᱮ ᱧᱮᱞᱚᱜ ᱠᱟᱱᱟ᱾ ᱵᱷᱤᱰᱤᱭᱳᱢ ᱠᱚᱨᱟᱣᱟ, ᱥᱟᱱᱟᱢ ᱠᱚ ᱧᱮᱞ ᱯᱮ᱾ ᱛᱚ ᱱᱚᱰᱮ ᱡᱩᱫᱤ ᱯᱮ ᱵᱮᱱᱟᱣᱟ ᱚᱱᱠᱟ, ᱟᱹᱰᱤ ᱱᱟᱯᱟᱭᱟ, ᱠᱤᱱᱛᱩ ᱟᱨ ᱠᱟᱹᱡ ᱱᱚᱣᱟ ᱫᱷᱟᱨᱮ ᱞᱟᱭᱤᱴ ᱞᱟᱜᱟᱣ ᱫᱚᱨᱠᱟᱨ, ᱤᱱᱟᱹᱠᱷᱟᱱ ᱫᱚ ᱯᱷᱮᱥ ᱠᱟᱹᱴᱤᱡ ᱵᱮᱥ ᱧᱚᱜ ᱧᱮᱞᱚᱜᱼᱟ᱾ ᱟᱨ ᱪᱚᱞᱚ, ᱱᱚᱣᱟ ᱢᱤᱫᱴᱤᱡ ᱢᱮᱱᱟᱜ ᱟᱠᱟᱫ, ᱟᱨ ᱢᱤᱫᱴᱤᱡ ᱤᱧ ᱫᱮᱠᱷᱟᱣ ᱯᱮᱭᱟ, ᱪᱚᱞᱚ᱾ ᱛᱚ ᱥᱟᱱᱟᱢ ᱠᱚ ᱱᱚᱰᱮ ᱱᱟᱦᱟᱜ ᱢᱮᱱᱟᱜᱼᱟ᱾ ᱟᱨᱮ, ᱱᱚᱰᱮ ᱱᱟᱦᱟᱜ ᱞᱟᱜᱟᱣᱼᱟ᱾ ᱦᱟᱱᱮ ᱧᱮᱞ ᱯᱮ, ᱛᱤᱱᱟᱹᱜ ᱱᱟᱯᱟᱭ ᱡᱩᱞ ᱟᱠᱟᱱᱟ ᱵᱟᱨᱮ᱾ ᱛᱚ ᱧᱮᱞ ᱯᱮ, ᱱᱚᱣᱟ ᱡᱚᱴᱮᱫ ᱦᱩᱭᱩᱜᱼᱟ᱾ ᱛᱚ ᱧᱮᱞ ᱯᱮ, ᱱᱤᱛᱚᱜ ᱧᱩᱛ ᱮᱱᱟ, ᱱᱚᱰᱮ ᱧᱮᱞ ᱯᱮ, ᱛᱤᱱᱟᱹᱜ ᱱᱟᱯᱟᱭ ᱜᱮ ᱵᱟᱝ ᱵᱩᱡᱷᱟᱹᱜ ᱠᱟᱱᱟ᱾ ᱛᱚ ᱪᱚᱞᱚ᱾ ᱛᱚ ᱱᱟᱜ ᱵᱟᱹᱦᱩ ᱤᱫᱤᱭᱮᱫᱼᱟ ᱥᱮᱛᱟ ᱞᱟᱹᱜᱤᱫ ᱫᱟᱠᱟ᱾ ᱛᱚᱯᱮ ᱧᱮᱞ ᱵᱟᱲᱟᱭᱟ᱾ ᱠᱚ ᱦᱮᱡ ᱡᱟᱣᱨᱟᱭᱮᱱᱟ ᱠᱚ᱾ ᱢᱟᱱᱮ ᱟᱭᱳ ᱟᱲᱟᱜ ᱮ ᱥᱟᱞᱟᱭᱮᱫᱼᱟ᱾ ᱤᱧ ᱠᱟᱹᱴᱤᱡ ᱱᱚᱰᱮᱧ ᱫᱩᱲᱩᱵ ᱧᱚᱜᱚᱜᱼᱟ᱾ ᱟᱭᱳ ᱚᱸᱰᱮ ᱟᱲᱟᱜ ᱮ ᱥᱟᱞᱟᱭᱮᱫᱼᱟ, ᱚᱱᱟ ᱥᱟᱶᱛᱮ ᱵᱟᱵᱞᱩ ᱫᱟᱠᱟᱭ ᱡᱚᱢᱮᱫᱼᱟ᱾ ᱟᱨ ᱱᱚᱝᱠᱟ ᱱᱟᱡᱟᱨᱟ ᱧᱮᱞᱚᱜ ᱠᱟᱱᱟ᱾ ᱜᱟᱭᱤᱥ ᱯᱮ, ᱱᱚᱣᱟ ᱪᱮᱫ ᱥᱟᱠᱟᱢ, ᱪᱮᱫ ᱫᱟᱨᱮ ᱨᱮᱱᱟᱜ? ᱥᱟᱱᱟᱢ ᱠᱚ, ᱛᱮᱦᱮᱧ ᱫᱚ ᱱᱟᱜ ᱫᱟᱜᱮᱜᱼᱟ ᱟᱨ ᱱᱚᱣᱟ ᱫᱟᱜ ᱛᱮ ᱚᱫᱟ ᱪᱟᱵᱟ ᱟᱠᱟᱱᱟᱹᱧ ᱤᱧ ᱢᱟ᱾ ᱟᱨ ᱵᱟᱦᱟᱨ ᱥᱮᱫ ᱤᱧ ᱩᱰᱩᱠ ᱞᱮᱱᱟ, ᱚᱫᱟ ᱪᱟᱵᱟ ᱟᱠᱟᱱᱟᱹᱧ᱾ ᱟᱨ ᱧᱮᱞᱟᱯᱮ, ᱱᱚᱛᱮ ᱟᱞᱮ ᱥᱮᱫ ᱫᱟᱜᱮᱜᱼᱟᱭ ᱡᱳᱨᱥᱳᱨ᱾ ᱮᱱᱟᱝ ᱢᱟ ᱟᱹᱰᱤ ᱡᱳᱨᱥᱳᱨ ᱮ ᱥᱤᱛᱩᱝ ᱞᱮᱫᱼᱟ, ᱧᱮᱞ ᱞᱟᱜ ᱯᱮ᱾ ᱟᱨ ᱱᱤᱛᱚᱜ ᱫᱚ ᱱᱟᱦᱟᱜ ᱫᱟᱜᱮᱜᱼᱟᱭ ᱟᱹᱰᱤ ᱠᱚᱲᱟ᱾ ᱟᱨ ᱥᱮᱛᱟ ᱠᱚᱠᱚ ᱵᱷᱟᱹᱜᱟᱹᱜ ᱠᱟᱱᱟ᱾ ᱟᱨ ᱪᱚᱞᱚ ᱵᱚᱱ ᱧᱮᱞᱟ ᱪᱮᱫ ᱞᱮᱠᱟ ᱫᱟᱜᱮᱜᱼᱟ᱾ ᱪᱚᱞᱚ ᱵᱚᱱ᱾ ᱟᱨ ᱟᱞᱮ ᱥᱮᱫ ᱢᱟ ᱞᱟᱹᱭᱤᱱ ᱦᱚᱸ ᱱᱚᱜᱼᱚ ᱱᱚᱝᱠᱟ ᱠᱟᱴᱮ ᱠᱟᱹᱴᱤ ᱠᱟᱱᱟ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱵᱟᱹᱦᱩ ᱢᱟ ᱱᱚᱸᱰᱮ ᱚᱫᱟ ᱪᱟᱵᱟ ᱟᱠᱟᱱᱟ ᱱᱚᱸᱰᱮ᱾ ᱟᱨ ᱧᱮᱞ ᱯᱮ ᱛᱤᱱᱟᱹᱜ ᱠᱚᱲᱟ ᱦᱚᱭ ᱟᱛᱮ ᱫᱟᱜ ᱮᱫᱟ᱾ ᱪᱮᱫ? ᱚᱠᱟ ᱨᱮᱱᱟᱜ? ᱚᱸᱰᱮᱱᱟᱜ ᱦᱮᱸ, ᱚᱴᱟᱝ ᱠᱟᱜᱼᱟᱭ ᱯᱮ ᱥᱮ᱾ ᱛᱚ ᱱᱚᱜᱼᱚᱭ ᱧᱮᱞᱮᱫᱼᱟ ᱯᱮ, ᱫᱟᱜᱮᱜᱼᱟᱭ, ᱯᱩᱨᱟᱹ ᱫᱟᱜᱮᱜᱼᱟᱭ᱾ ᱟᱨ ᱧᱮᱞ ᱫᱟᱲᱮᱭᱟᱜ ᱠᱟᱱᱟ ᱯᱮ᱾ ᱟᱨ ᱟᱞᱮᱭᱤᱡ ᱠᱟᱱᱟ ᱱᱩᱭ ᱱᱚᱰᱮ ᱢᱮᱱᱟᱜ ᱟᱠᱟᱫᱮ, ᱫᱟᱹᱲ ᱵᱟᱲᱟᱭᱮᱫᱼᱟᱭ᱾ ᱟᱨ ᱤᱧ ᱫᱟᱜᱮᱜᱼᱟᱭ, ᱟᱹᱰᱤ ᱡᱳᱨ ᱥᱳᱨ ᱫᱟᱜᱮᱜᱼᱟᱭ, ᱱᱚᱜᱼᱚᱭ ᱧᱮᱞᱮᱫ ᱯᱮ ᱥᱟᱱᱟᱢ ᱠᱚ᱾ ᱟᱨ ᱱᱚᱛᱮ ᱱᱚᱸᱰᱮ ᱞᱮ ᱚᱱᱮ ᱛᱚᱨᱟ ᱥᱟᱦᱟᱱ ᱠᱚᱞᱮ ᱫᱚᱦᱚ ᱠᱟᱜᱼᱟ ᱱᱚᱣᱟ ᱠᱚᱨᱮ᱾ ᱟᱨ ᱠᱤᱱᱛᱩ ᱚᱫᱟᱜ ᱠᱟᱱᱟ, ᱪᱮᱫ ᱮᱢ ᱪᱤᱠᱟᱹᱭᱟ? ᱛᱚ ᱛᱤᱦᱤᱧ ᱨᱮᱱᱟᱜ ᱫᱟᱜ ᱮ ᱟᱹᱥᱩᱲᱮᱜᱼᱟ, ᱞᱟᱹᱭ ᱟᱯᱮᱭᱟᱹᱧ ᱱᱟᱦᱟᱜ᱾ ᱛᱚ ᱱᱤᱛᱚᱜ ᱞᱟᱜᱽ ᱵᱷᱟᱜᱽ ᱴᱟᱭᱤᱢ ᱦᱩᱭᱩᱜ ᱠᱟᱱᱟ 5 ᱵᱟᱡᱮ ᱦᱩᱭᱩᱜ ᱠᱟᱱᱟ᱾ ᱛᱚ ᱧᱮᱞ ᱞᱮᱜᱼᱟ ᱯᱮ ᱪᱮᱫ ᱞᱮᱠᱟ ᱠᱚᱰᱨᱟᱭ ᱫᱟᱜᱮᱜᱼᱟ᱾ ᱛᱚ ᱥᱟᱱᱟᱢ ᱠᱚ ᱱᱚᱰᱮ ᱜᱮ ᱱᱟᱜ ᱵᱞᱚᱜ ᱫᱚᱧ ᱢᱩᱪᱟᱹᱫᱮᱜᱼᱟ᱾ ᱡᱩᱫᱤ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱢᱟ ᱛᱚᱵᱮ ᱢᱩᱪᱟᱹᱫ ᱨᱮ ᱟᱹᱵᱤᱱ ᱯᱟᱥᱴᱟ ᱠᱷᱚᱱ ᱡᱚᱦᱟᱨ ᱜᱮ᱾ ᱢᱟ ᱛᱚᱵᱮ ᱵᱟᱭ ᱵᱟᱭ, ᱱᱮᱠᱥᱴ ᱵᱷᱤᱰᱤᱭᱳ ᱨᱮᱵᱚᱱ ᱧᱟᱯᱟᱢᱟ᱾